ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧ ᱟᱨᱦᱚᱸ ᱢᱤᱫᱴᱟᱝ ᱨᱤᱠᱩᱭᱮᱥᱴ ᱵᱷᱤᱰᱤᱭᱳ ᱛᱮ ᱤᱧ ᱥᱮᱴᱮᱨ ᱮᱱᱟ᱾ ᱛᱮᱦᱮᱧᱟᱜ ᱵᱷᱤᱰᱤᱭᱳ ᱨᱮᱫᱚ ᱵᱚᱱ ᱧᱮᱞᱟ ᱚᱲᱚᱝ ᱵᱟᱫ ᱥᱮ ᱥᱤᱢᱵᱚᱞᱤᱡᱚᱢ᱾ ᱛᱟᱦᱞᱮ ᱪᱚᱞᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱚᱲᱚᱝ ᱵᱟᱫ ᱥᱮ ᱥᱤᱢᱵᱚᱞᱤᱡᱚᱢ ᱢᱮᱱᱛᱮ ᱪᱮᱫ ᱮᱢ ᱵᱩᱡᱟ? ᱚᱞ ᱢᱮ᱾ ᱛᱮᱞᱟ, ᱥᱟᱶᱦᱮᱫ ᱨᱮ ᱚᱲᱚᱝ ᱵᱟᱫ ᱥᱮ ᱥᱤᱢᱵᱚᱞᱤᱡᱚᱢ ᱫᱚ ᱮᱛᱚᱦᱚᱵ ᱠᱟᱛᱮ ᱯᱷᱨᱟᱱᱥ ᱨᱮ 18 ᱥᱟᱭ ᱥᱮᱨᱢᱟ ᱨᱮᱭᱟᱜ ᱢᱩᱪᱟᱹᱫ ᱢᱩᱪᱟᱹᱫ ᱫᱚᱥᱚᱠ ᱨᱮ ᱧᱮᱞ ᱞᱮᱱᱟ᱾ ᱥᱟᱹᱨᱤᱭᱟᱜ ᱥᱮ ᱱᱮᱪᱟᱨᱟᱞᱤᱡᱚᱢ ᱨᱮᱭᱟᱜ ᱫᱟᱨᱟᱢ ᱞᱮᱠᱟᱛᱮ ᱱᱚᱣᱟ ᱫᱚ ᱡᱟᱱᱟᱢᱮ ᱦᱟᱛᱟᱣ ᱟᱠᱟᱫᱼᱟ᱾ ᱢᱚᱱᱮ ᱨᱮᱭᱟᱜ ᱩᱭᱦᱟᱹᱨ ᱥᱚᱫᱚᱨ ᱞᱟᱹᱜᱤᱫ ᱛᱮ ᱢᱮᱱᱟᱜ ᱟᱠᱟᱫ ᱟᱹᱰᱤᱜᱟᱱ ᱦᱚᱨᱟ ᱠᱷᱚᱱ ᱨᱚᱲ ᱜᱮ ᱡᱷᱚᱛᱚ ᱠᱷᱚᱱ ᱥᱮᱬᱟ ᱫᱟᱲᱮᱭᱟᱜᱼᱟ᱾ ᱢᱮᱱᱠᱷᱟᱱ ᱚᱱᱟ ᱦᱚᱸ ᱡᱚᱛᱚᱣᱟᱜ ᱞᱟᱹᱜᱤᱫ ᱫᱚ ᱵᱟᱭ ᱞᱟᱥᱮᱨᱟ᱾ ᱢᱟᱹᱱᱢᱤ ᱡᱚᱠᱷᱚᱱ ᱨᱚᱢᱚᱡᱽ ᱠᱚᱴᱚᱡ ᱟᱨ ᱥᱟᱫᱟ ᱥᱤᱫᱟᱹ ᱡᱤᱭᱚᱱᱮ ᱠᱷᱮᱢᱟᱣᱮᱫ ᱛᱟᱦᱮᱸ, ᱩᱱᱨᱮ ᱢᱮᱱᱮᱛ ᱟᱱᱟᱜ ᱟᱹᱲᱟᱹ ᱦᱚᱛᱮᱛᱮ ᱡᱤᱭᱚᱱ ᱨᱮᱭᱟᱜ ᱪᱤᱛᱟᱹᱨ ᱥᱟᱶᱦᱮᱫ ᱨᱮᱭ ᱫᱚᱦᱚ ᱠᱮᱫᱼᱟ᱾ ᱡᱩᱜᱽ ᱵᱚᱫᱚᱞᱚᱜ ᱥᱟᱶᱛᱮ ᱡᱤᱭᱚᱱ ᱫᱚ ᱟᱨ ᱵᱟᱭ ᱥᱟᱫᱟ ᱥᱤᱫᱟᱹ ᱫᱟᱲᱮᱭᱟᱜᱼᱟ᱾ ᱟᱹᱰᱤᱜᱟᱱ ᱮᱴᱠᱮᱴᱚᱬᱮ ᱟᱨ ᱡᱟᱸᱡᱟᱞ ᱫᱟᱨᱟᱭᱮᱱᱟ᱾ ᱩᱱᱨᱮ ᱟᱹᱲᱟᱹ ᱪᱤ ᱨᱚᱲ ᱫᱚ ᱢᱟᱦᱚᱨᱚᱜ ᱜᱚᱫ ᱮᱱᱟ ᱚᱱᱟ ᱠᱚ ᱥᱚᱫᱚᱨ ᱞᱟᱹᱜᱤᱫ᱾ ᱱᱚᱣᱟ ᱚᱲᱚᱝ ᱵᱟᱫ ᱨᱤᱱ ᱜᱟᱹᱠᱷᱩᱲ ᱠᱚ ᱱᱤᱛ ᱵᱮᱵᱷᱟᱨᱚᱜ ᱠᱟᱱ ᱟᱹᱲᱟᱹ ᱨᱮᱭᱟᱜ ᱢᱮᱱᱮᱛ ᱟᱠᱚᱣᱟᱜ ᱚᱱᱚᱬᱦᱮ ᱟᱨ ᱥᱟᱶᱦᱮᱫ ᱨᱮᱫᱚ ᱵᱟᱠᱚ ᱦᱟᱛᱟᱣ ᱞᱮᱫᱼᱟ᱾ ᱴᱤ ᱮᱥ ᱤᱞᱤᱭᱚᱴ ᱮ ᱢᱮᱱ ᱞᱮᱫᱼᱟ, ᱯᱟᱹᱴᱷᱩᱣᱟᱹ ᱠᱚ ᱛᱟᱦᱮᱱ ᱛᱮ ᱟᱡ ᱞᱟᱹᱜᱤᱫ ᱛᱮ ᱢᱮᱱᱮᱛ ᱨᱮᱭᱟᱜ ᱞᱟᱹᱠᱛᱤ ᱵᱟᱭ ᱛᱟᱦᱮᱱᱟ, ᱢᱮᱱᱠᱷᱟᱱ ᱥᱮᱨᱮᱧ ᱞᱮᱠᱟᱱ ᱱᱚᱝᱠᱟᱱ ᱚᱱᱚᱬᱦᱮ ᱯᱟᱹᱴᱷᱩᱣᱟᱹ ᱦᱟᱜ ᱢᱚᱱᱮ ᱫᱚᱭ ᱩᱢᱩᱞ ᱠᱟᱜᱼᱟ᱾ ᱡᱟᱦᱟᱸ ᱠᱷᱟᱹᱛᱤᱨ ᱟᱡ ᱟᱹᱠᱤᱞ ᱟᱹᱛᱤᱧ ᱠᱟᱛᱮ ᱚᱱᱚᱬᱦᱮ ᱠᱷᱚᱱ ᱟᱨ ᱡᱟᱦᱟᱱᱟᱜ ᱵᱩᱡᱷᱟᱹᱣ ᱨᱮᱭᱟᱜ ᱛᱟᱠ ᱜᱮ ᱵᱟᱭ ᱧᱟᱢᱟ᱾ ᱚᱱᱟᱛᱮ ᱱᱩᱠᱩ ᱫᱚ ᱥᱮᱱ ᱦᱤᱡᱩᱜ ᱠᱟᱱ ᱢᱮᱱᱮᱛ ᱦᱟᱛᱟᱣ ᱟᱠᱟᱱ ᱟᱹᱲᱟᱹ ᱦᱚᱛᱮᱛᱮ ᱩᱭᱦᱟᱹᱨ ᱨᱮᱭᱟᱜ ᱥᱚᱫᱚᱨ ᱩᱱᱩᱫᱩᱜ ᱵᱟᱝ ᱮᱢ ᱠᱟᱛᱮ ᱚᱲᱚᱝ ᱦᱚᱛᱮᱛᱮ ᱯᱟᱹᱴᱷᱩᱣᱟᱹ ᱠᱚᱴᱷᱮ ᱫᱚ ᱡᱟᱦᱟᱸ ᱚᱨᱥᱚᱝ ᱮ ᱪᱟᱯᱟᱲᱮᱭᱟ, ᱚᱱᱟ ᱫᱚᱲᱚᱢ ᱥᱚᱫᱚᱨ ᱠᱚ ᱠᱩᱥᱤᱭᱟᱫᱼᱟ᱾ ᱫᱩᱨᱤᱵ ᱨᱮᱭᱟᱜ ᱥᱟᱹᱨᱤᱱ ᱨᱩᱯ ᱠᱷᱚᱱ ᱫᱩᱨᱤᱵ ᱥᱤᱨᱡᱚᱱᱮᱫ ᱩᱲᱩ ᱜᱚᱴᱟᱝ ᱪᱤᱛᱟᱹᱨ ᱜᱮ ᱚᱲᱚᱝᱵᱟᱫᱤ ᱥᱮ ᱯᱨᱚᱛᱤᱠᱵᱟᱫᱤ᱾ ᱚᱱᱚᱬᱦᱤᱭᱟᱹ ᱦᱟᱜ ᱡᱚᱥ ᱢᱟᱨᱞᱮᱭᱟᱜ ᱠᱟᱛᱷᱟ ᱞᱮᱠᱟᱛᱮ, "To paint not the thing, but the effect it produces." ᱱᱚᱰᱮ ᱚᱲᱚᱝ ᱢᱮᱱᱮᱛ ᱟᱱ ᱟᱹᱲᱟᱹ ᱥᱟᱢᱴᱟᱣ ᱫᱚ ᱟᱹᱰᱤ ᱮᱦᱮᱢᱟ᱾ ᱢᱟᱞᱟᱨᱢᱮᱭ ᱢᱮᱱᱟ, ᱟᱹᱲᱟᱹ ᱨᱮᱭᱟᱜ ᱡᱟᱦᱟᱸ ᱡᱤᱣᱤ ᱥᱚᱱᱚᱫᱚᱨ ᱢᱮᱱᱟᱜᱼᱟ, ᱚᱱᱟ ᱫᱚ ᱢᱮᱱᱮᱛ ᱨᱮ ᱵᱟᱹᱱᱩᱜᱼᱟ᱾ ᱢᱮᱱᱮᱛ ᱞᱮᱠᱷᱟᱱ ᱟᱹᱲᱟᱹ ᱨᱮᱭᱟᱜ ᱡᱟᱹᱛᱤ ᱪᱟᱞᱟᱜᱼᱟ᱾ ᱥᱟᱶᱦᱮᱫ ᱨᱮ ᱱᱚᱣᱟ ᱠᱚ ᱠᱷᱟᱹᱛᱤᱨ ᱜᱮ ᱚᱲᱚᱝ ᱫᱚ ᱦᱚᱲ ᱠᱚ ᱠᱩᱥᱤ ᱟᱠᱟᱫᱼᱟ᱾ ᱛᱚᱵᱮ ᱱᱚᱣᱟ ᱚᱲᱚᱝ ᱫᱚ ᱪᱮᱫ? ᱱᱚᱣᱟ ᱨᱮᱭᱟᱜ ᱢᱩᱴᱷᱟᱹᱱ ᱪᱮᱫ ᱞᱮᱠᱟᱱᱟ? ᱱᱚᱣᱟ ᱤᱫᱤ ᱠᱟᱛᱮ ᱯᱟᱹᱴᱷᱩᱣᱟᱹ ᱠᱚᱣᱟᱜ ᱢᱚᱱᱮ ᱨᱮ ᱵᱟᱰᱟᱭ ᱥᱟᱱᱟ ᱛᱟᱦᱮᱱᱟ᱾ ᱚᱱᱟᱛᱮ ᱞᱟᱛᱟᱨ ᱨᱮ ᱚᱲᱚᱝ ᱨᱮᱭᱟᱜ ᱩᱱᱩᱨᱩᱢ, ᱨᱩᱯ ᱢᱚᱦᱚᱨ ᱟᱨ ᱥᱟᱶᱦᱮᱫ ᱨᱮ ᱚᱱᱟ ᱨᱮᱭᱟᱜ ᱪᱷᱟᱨᱟᱣ ᱤᱫᱤ ᱠᱟᱛᱮ ᱪᱟᱨᱪᱟ ᱮᱢ ᱮᱱᱟ᱾ ᱩᱱᱩᱨᱩᱢ ᱟᱨ ᱨᱩᱯ ᱢᱚᱦᱚᱨ᱾ ᱢᱟᱹᱱᱢᱤᱭᱟᱜ ᱡᱤᱭᱚᱱ ᱫᱚ ᱚᱱᱟ ᱩᱛᱟᱹᱨᱟᱜ ᱥᱟᱶ ᱵᱟᱝ ᱠᱟᱛᱮ ᱟᱹᱰᱤ ᱜᱟᱱ ᱜᱮ ᱚᱲᱚᱝ ᱥᱟᱶ ᱛᱮᱭᱟᱨ ᱠᱟᱱᱟ᱾ ᱫᱤᱱ ᱦᱤᱞᱳᱜᱟᱜ ᱜᱷᱚᱴᱚᱱ ᱨᱮ ᱡᱟᱦᱟᱸ ᱵᱟᱝ ᱡᱟᱦᱟᱸ ᱞᱮᱠᱟ ᱛᱮᱜᱮ ᱱᱚᱣᱟ ᱫᱚᱭ ᱵᱮᱵᱷᱟᱨ ᱮᱫᱟ᱾ ᱥᱟᱶᱛᱟ ᱨᱮ ᱦᱩᱭ ᱟᱨ ᱵᱟᱝᱢᱟ ᱞᱟᱭᱼᱞᱟᱠᱪᱟᱨ, ᱚᱱᱟ ᱠᱚᱨᱮ ᱚᱲᱚᱝ ᱫᱚ ᱟᱹᱰᱤ ᱛᱮᱫ ᱜᱮ ᱨᱮᱦᱮᱫ ᱟᱠᱟᱦᱟᱱᱟᱭ᱾ ᱡᱟᱹᱛᱤᱭᱟᱹᱨᱤ ᱪᱤᱨ, ᱨᱟᱡᱽᱱᱤᱛᱤ ᱨᱮᱭᱟᱜ ᱫᱚᱞ ᱪᱤᱱᱦᱟᱹ, ᱰᱟᱠᱛᱟᱨᱠᱷᱟᱱᱟ, ᱟᱥᱲᱟ, ᱠᱷᱮᱞ ᱮᱢᱟᱱ ᱠᱚᱨᱮ ᱟᱹᱰᱤ ᱜᱟᱱ ᱪᱤᱱᱦᱟᱹ ᱟᱨ ᱵᱟᱝᱢᱟ ᱪᱤᱛᱟᱹᱨ ᱠᱷᱚᱱ ᱜᱮ ᱱᱚᱣᱟ ᱨᱮᱭᱟᱜ ᱥᱟᱹᱨᱤᱱ ᱢᱮᱱᱮᱛ ᱤᱫᱤ ᱠᱟᱛᱮ ᱵᱚ ᱵᱟᱲᱟᱭ ᱫᱟᱲᱮᱭᱟᱜᱼᱟ᱾ ᱥᱟᱶᱦᱮᱫ ᱨᱮ ᱚᱱᱟ ᱫᱚ ᱱᱟᱥᱮᱱᱟᱜ ᱵᱷᱮᱜᱟᱨᱟ᱾ ᱡᱟᱦᱟᱱ ᱢᱤᱫ ᱟᱹᱭᱟᱹ ᱨᱮᱭᱟᱜ ᱯᱷᱤᱫᱽᱞᱤ ᱨᱩᱯ ᱵᱟᱫᱟᱞ ᱨᱮ ᱥᱚᱫᱚᱨ ᱠᱚᱜᱼᱟ᱾ ᱩᱭᱦᱟᱹᱨ ᱨᱮᱭᱟᱜ ᱵᱷᱤᱞᱠᱤ ᱚᱨᱥᱚᱝ ᱟᱨ ᱜᱟᱹᱦᱤᱨ ᱫᱤᱥᱟᱹ ᱱᱚᱰᱮ ᱫᱚ ᱵᱤᱥᱛᱤ ᱛᱟᱦᱮᱱᱟ᱾ ᱛᱚᱵᱮ ᱥᱟᱹᱨᱤᱭᱟᱜ ᱠᱟᱱᱟ ᱢᱮᱱᱛᱮ ᱚᱱᱟᱴᱟᱝ ᱥᱚᱡᱷᱮ ᱥᱚᱡᱷᱮ ᱥᱚᱫᱚᱨ ᱫᱚ ᱱᱚᱣᱟᱭ ᱵᱤᱨᱩᱫᱷᱟ᱾ ᱚᱲᱚᱝ ᱥᱮ ᱥᱤᱢᱵᱚᱞᱤᱡᱚᱢ ᱫᱚ ᱦᱩᱱᱟᱹᱨ ᱨᱮᱭᱟᱜ ᱥᱟᱹᱜᱟᱹᱭ ᱛᱚᱱᱚᱞ ᱟᱱᱟᱜ ᱠᱚᱞᱠᱟᱨᱠᱷᱟᱱᱟ᱾ ᱱᱚᱣᱟ ᱫᱚ ᱛᱷᱤᱛᱤ ᱤᱫᱤ ᱠᱟᱛᱮ ᱟᱨ ᱥᱟᱹᱨᱤᱭᱟᱜ ᱤᱫᱤ ᱠᱟᱛᱮ ᱦᱚᱲᱟᱜ ᱟᱹᱠᱩᱛ ᱮ ᱥᱚᱫᱚᱨᱟ᱾ ᱰᱤᱠᱥᱱᱟᱨᱤ ᱚᱯᱷ ᱯᱷᱤᱞᱳᱡᱚᱯᱷᱤ ᱨᱮ ᱚᱲᱚᱝᱵᱟᱫᱽ ᱨᱮᱭᱟᱜ ᱥᱟᱹᱜᱟᱹᱭ ᱫᱚ ᱱᱚᱝᱠᱟᱭ ᱮᱢ ᱟᱠᱟᱱᱟ, "Symbolism was a artistic movement flourishing at the end of the 19th century in reaction of faith in nature and endeavoring of represent spiritual values by means of abstract signs." ᱚᱲᱚᱝᱵᱟᱫᱽ ᱫᱚ ᱥᱟᱹᱨᱤᱱ ᱫᱩᱨᱤᱵᱽ ᱨᱮᱭᱟᱜ ᱵᱷᱤᱱᱟᱹ ᱵᱷᱤᱱᱟᱹ ᱦᱟᱹᱴᱤᱧ ᱵᱟᱝ ᱠᱟᱛᱮ ᱵᱷᱟᱵᱽ ᱡᱮᱜᱮᱛ ᱨᱮᱭᱟᱜ ᱵᱤᱥᱛᱤ ᱠᱟᱛᱷᱟ ᱞᱟᱹᱭᱟ᱾ ᱱᱚᱰᱮ ᱫᱚ ᱥᱚᱡᱷᱮ ᱥᱚᱡᱷᱮ ᱵᱟᱝ ᱠᱟᱛᱮ ᱟᱹᱪᱩᱨ ᱵᱤᱦᱩᱨ ᱠᱟᱛᱮ ᱞᱟᱹᱭᱩᱜᱚᱜᱼᱟ᱾ ᱥᱟᱶᱦᱮᱫ ᱨᱮ ᱧᱮᱧᱮᱞ ᱢᱮᱫ ᱛᱮ ᱧᱮᱞᱚᱜ ᱠᱟᱱ ᱱᱚᱣᱟ ᱡᱮᱜᱮᱛ ᱨᱮᱭᱟᱜ ᱢᱩᱴᱷᱟᱹᱱ ᱫᱚ ᱡᱚᱛᱚ ᱵᱟᱭ ᱥᱟᱹᱨᱤᱭᱟ᱾ ᱪᱤ ᱵᱟᱝ ᱧᱮᱞ ᱟᱠᱟᱫ ᱡᱮᱜᱮᱛ ᱦᱚᱸ ᱠᱩᱠᱢᱩ ᱫᱚ ᱵᱟᱭ ᱦᱩᱭ ᱠᱮᱭᱟ᱾ ᱚᱱᱟ ᱛᱮᱜᱮ ᱮ. ᱥᱟᱭᱢᱚᱱᱥ ᱫᱚᱭ ᱢᱮᱱ ᱟᱠᱟᱫᱼᱟ, "Literature in which the visible world is no longer a reality and the unseen world no longer a dream." ᱱᱚᱰᱮ ᱟᱡᱟᱜ ᱢᱤᱫ ᱞᱮᱠᱟᱱ ᱵᱷᱮᱜᱟᱨ ᱠᱟᱹᱢᱤ ᱛᱟᱦᱮᱱ ᱠᱟᱱᱟ᱾ ᱚᱲᱚᱝ ᱫᱚ ᱥᱟᱹᱨᱤᱭᱟᱜ ᱛᱟᱺᱜᱤ ᱨᱮᱜᱮᱭ ᱛᱟᱦᱮᱸ ᱠᱚᱜᱼᱟ ᱟᱨ ᱚᱱᱟ ᱵᱟᱰᱟᱭ ᱚᱪᱚ ᱨᱮ ᱜᱚᱲᱚᱭᱟᱭ᱾ ᱚᱱᱟᱛᱮ ᱠᱚᱞᱮᱨᱤᱡᱽ ᱮ ᱢᱮᱱ ᱟᱠᱟᱫᱼᱟ, "A symbol partakes of reality which it renders intelligible by graphia literaria. ᱡᱚᱠᱷᱚᱱ ᱜᱮ ᱡᱟᱦᱟᱸ ᱟᱹᱲᱟᱹ ᱪᱤ ᱟᱹᱭᱟᱹᱛ ᱢᱟᱹᱱᱢᱤᱭᱟᱜ ᱢᱚᱱ ᱨᱮᱭᱟᱜ ᱩᱠᱩ ᱫᱤᱠ ᱵᱟᱭ ᱥᱚᱫᱚᱨ ᱜᱟᱱᱚᱜᱼᱟ, ᱩᱱᱨᱮ ᱚᱱᱟ ᱩᱰᱩᱠ ᱵᱩᱡᱷᱟᱹᱣ ᱦᱚᱪᱚ ᱞᱟᱹᱜᱤᱫ ᱚᱲᱚᱝ ᱨᱮᱭᱟᱜ ᱞᱟᱹᱠᱛᱤ ᱯᱟᱲᱟᱣᱟ᱾ ᱚᱱᱟ ᱤᱫᱤ ᱠᱟᱛᱮ ᱢᱟᱞᱟᱨᱢᱮ ᱢᱮᱱᱟᱭ, "It is the perfect handling of the mystery that constitutes the symbol, to evoke an object little by little in order to show a state of mind or university. To choose an object and to disengage from it is a state of mind by a series of middlings." ᱢᱚᱱ ᱨᱮᱭᱟᱜ ᱠᱟᱛᱷᱟ ᱡᱩᱛ ᱥᱟᱺᱦᱤᱡ ᱩᱫᱩᱜ ᱟᱨ ᱫᱩᱨᱤᱵᱽᱴᱟᱝ ᱥᱚᱫᱚᱨ ᱞᱟᱹᱜᱤᱫ ᱛᱮ ᱟᱨ ᱫᱤᱥᱟᱹ ᱦᱟᱜ ᱢᱩᱴᱷᱟᱹᱱ ᱮᱢᱟᱜᱟᱜ ᱨᱮ ᱚᱲᱚᱝ ᱟᱹᱰᱤ ᱢᱟᱨᱟᱝ ᱫᱟᱹᱭᱠᱟᱹ ᱢᱮᱱᱟᱜᱼᱟ᱾ ᱯᱟᱹᱨᱩᱠᱷᱤᱭᱟᱹ ᱠᱚᱣᱟᱜ ᱢᱮᱱ ᱞᱮᱠᱟᱛᱮ, ᱵᱩᱡᱷᱟᱹᱣ ᱟᱠᱟᱫᱟ ᱥᱚᱫᱚᱨ ᱞᱟᱹᱜᱤᱫ ᱱᱚᱣᱟ ᱢᱤᱫ ᱜᱟᱹᱰᱤ ᱠᱟᱱᱟ᱾ ᱱᱚᱰᱮ ᱞᱟᱹᱠᱛᱤᱭᱟᱱᱟᱜ ᱫᱚ ᱩᱲᱩ ᱥᱟᱶ ᱱᱚᱣᱟ ᱢᱤᱫᱚᱜ, ᱰᱚᱱ ᱰᱮᱜᱟ ᱥᱟᱶ ᱫᱤᱱ ᱦᱤᱞᱳᱜᱟᱜ ᱟᱨ ᱫᱟᱹᱨᱭᱟᱹ ᱦᱟᱜ ᱥᱟᱶ ᱮᱛᱟᱝᱟᱜ ᱴᱷᱟᱹᱣᱠᱟᱹᱭ ᱞᱟᱹᱜᱤᱫ ᱵᱟᱫᱟᱞ ᱫᱚ ᱞᱟᱹᱠᱛᱤ ᱜᱮᱭᱟ᱾ ᱢᱮᱱᱫᱚ ᱵᱟᱨᱭᱟ ᱵᱷᱤᱛᱤᱨ ᱨᱮᱭᱟᱜ ᱥᱟᱹᱜᱟᱹᱭ ᱴᱷᱟᱹᱣᱠᱟᱹᱭ ᱜᱮ ᱱᱚᱣᱟ ᱨᱮᱭᱟᱜ ᱩᱫᱤᱥ ᱫᱚ᱾ ᱚᱲᱚᱝ ᱫᱚ ᱪᱩᱨᱤᱛ ᱠᱚᱣᱟᱜ ᱟᱨ ᱵᱟᱝᱠᱷᱟᱱ ᱦᱚᱭ ᱦᱤᱸᱥᱤᱫ ᱨᱮᱭᱟᱜ ᱜᱟᱹᱦᱤᱨ ᱟᱹᱜᱩ ᱞᱟᱹᱜᱤᱫᱟᱜ ᱠᱟᱱᱟ᱾ ᱱᱚᱣᱟ ᱫᱚ ᱡᱟᱦᱟᱸ ᱢᱤᱫᱴᱟᱝ ᱛᱷᱤᱛᱤ ᱟᱨ ᱵᱟᱝᱠᱷᱟᱱ ᱚᱱᱟ ᱞᱟᱹᱜᱤᱫᱟᱜ ᱢᱚᱱᱴᱟᱝ ᱵᱷᱟᱹᱜᱤᱛᱮ ᱩᱫᱩᱜᱟᱭ᱾ ᱯᱟᱹᱴᱷᱩᱣᱟᱹ ᱚᱲᱚᱝ ᱦᱚᱛᱮ ᱛᱮᱜᱮ ᱢᱤᱫ ᱴᱷᱚᱯ ᱫᱟᱜ ᱨᱮ ᱢᱤᱫᱴᱟᱝ ᱥᱚᱢᱩᱱᱫᱚᱨᱮ ᱧᱮᱞ ᱧᱟᱢᱟ, ᱚᱱᱟ ᱛᱟᱞᱟᱨᱮ ᱧᱮᱞᱟ ᱥᱤᱧ ᱪᱟᱸᱫᱚᱣᱟᱜ ᱥᱤᱱᱟᱹᱢ᱾ ᱢᱮᱱᱫᱚ ᱢᱮᱱᱮᱫ ᱞᱟᱦᱟᱭᱟ ᱨᱟᱲᱟᱭᱟᱢ᱾ ᱟᱨ. ᱮᱯᱷ. ᱰᱟᱭᱮᱴᱨᱤᱪ ᱮᱱᱰ ᱨᱚᱡᱟᱨ ᱛᱤᱠᱤᱱᱟᱜ ᱢᱮᱱ ᱞᱮᱠᱟᱛᱮ, "The recognition of symbol is a most basic literary act, for it involves national understanding for the literal value and images, and it demands the ability of make meaningful imaginative connections between the literal means and the conceptual end of story." ᱱᱚᱣᱟ ᱚᱲᱚᱝ ᱵᱮᱵᱷᱟᱨ ᱫᱚ ᱵᱤᱥᱛᱤ ᱠᱟᱭᱛᱮ ᱚᱱᱚᱬᱦᱮ ᱨᱮᱭᱟᱜ ᱩᱲᱩ ᱥᱚᱫᱚᱨ ᱨᱮ ᱧᱮᱞᱚᱜᱚᱜᱼᱟ, ᱪᱮᱠᱟᱛᱮ ᱵᱷᱟᱵᱽ ᱱᱚᱣᱟ ᱛᱟᱞᱟᱛᱮ ᱥᱚᱲᱚᱢ ᱥᱟᱺᱦᱤᱡ ᱟᱹᱲᱛᱤᱜᱼᱟ᱾ ᱡᱟᱦᱟᱸ ᱢᱟᱱ ᱛᱟᱦᱟᱸ ᱪᱤ ᱥᱚᱡᱷᱮ ᱥᱚᱡᱷᱮ ᱚᱞᱛᱮᱫ ᱚᱱᱚᱬᱦᱮ ᱚᱦᱚᱜᱮ ᱦᱩᱭ ᱠᱚᱜᱼᱟ᱾ ᱩᱭᱦᱟᱹᱨ ᱥᱚᱫᱚᱨ ᱨᱮ ᱱᱚᱣᱟ ᱫᱚ ᱟᱹᱰᱤ ᱵᱷᱟᱹᱜᱤ ᱜᱚᱲᱚᱭᱮ ᱮᱢᱟ ᱫᱷᱤᱨᱟᱱᱟᱜ ᱩᱭᱦᱟᱹᱨ᱾ ᱢᱤᱫ ᱞᱮᱠᱟᱛᱮ ᱨᱩᱯ ᱱᱚᱣᱟ ᱫᱚᱭ ᱮᱢᱟᱜᱼᱟ᱾ ᱚᱱᱟᱛᱮ ᱪᱤᱛᱨᱚᱠᱚᱲᱚᱯ ᱞᱮᱠᱟ ᱚᱱᱚᱬᱦᱮ ᱨᱮᱭᱟᱜ ᱪᱚᱨᱚᱠ ᱟᱹᱜᱩᱭ ᱫᱚ ᱵᱟᱝ, ᱵᱤᱪᱠᱚᱢ ᱚᱱᱚᱬᱦᱮ ᱞᱟᱹᱭ ᱪᱤ ᱚᱞ ᱨᱮᱭᱟᱜ ᱱᱚᱣᱟ ᱫᱚ ᱦᱟᱢᱟᱞ ᱛᱮᱫ ᱠᱟᱱᱟ᱾ ᱵᱷᱚᱲᱠᱟᱱᱟᱜ ᱠᱷᱚᱱ ᱮᱱᱮᱥᱮᱫ ᱥᱟᱦᱟᱭ ᱟᱨ ᱩᱠᱩᱣᱟᱱᱟᱜ ᱨᱮᱭᱟᱜ ᱢᱩᱴᱷᱟᱹᱱ ᱦᱚᱲᱮ ᱧᱮᱞ ᱚᱪᱚ ᱠᱚᱣᱟ᱾ ᱚᱱᱟ ᱵᱷᱮᱜᱮᱫ ᱯᱟᱹᱴᱷᱩᱣᱟᱹᱣᱟᱜ ᱢᱚᱱᱮᱨᱮ ᱥᱤᱵᱤᱞ ᱥᱤᱨᱡᱟᱹᱣ ᱟᱨ ᱨᱟᱥᱟ ᱪᱮᱯᱮᱡ ᱚᱪᱚ ᱠᱚᱣᱟᱭ᱾ ᱚᱲᱚᱝ ᱵᱟᱫ ᱟᱱᱟᱜ ᱚᱱᱚᱬᱦᱮ ᱢᱤᱫ ᱞᱮᱠᱟᱱ ᱧᱮᱞ ᱜᱚᱫᱚᱜ ᱚᱱᱚᱬᱦᱮ ᱢᱮᱱ ᱞᱮᱠᱷᱟᱱ ᱵᱟᱭ ᱵᱟᱹᱲᱤᱡᱚᱜᱼᱟ᱾ ᱨᱟᱢᱵᱚᱣᱟᱜ ᱢᱮᱱ ᱞᱮᱠᱟᱛᱮ ᱟᱲᱟᱝ ᱥᱚᱨᱚᱝ ᱟᱱᱟᱜ᱾ ᱚᱲᱚᱝᱵᱟᱫᱤ ᱠᱚᱣᱟᱜ ᱢᱮᱱ ᱞᱮᱠᱟᱛᱮ ᱡᱟᱦᱟᱱ ᱜᱷᱚᱴᱚᱱ ᱟᱨ ᱵᱟᱝᱢᱟ ᱪᱩᱨᱤᱛ ᱚᱱᱚᱬᱦᱮ ᱨᱤᱱ ᱥᱟᱛᱟᱢ ᱫᱚ ᱵᱟᱭ ᱦᱩᱭ ᱠᱮᱭᱟ, ᱪᱮᱫᱟᱜ ᱪᱤ ᱱᱩᱠᱩ ᱫᱚ ᱟᱹᱰᱤ ᱥᱟᱥᱛᱟ ᱟᱨ ᱟᱭᱢᱟ ᱟᱹᱱᱤᱡ ᱠᱟᱱᱟ ᱠᱚ᱾ ᱛᱚᱵᱮ ᱡᱟᱦᱟᱸ ᱜᱮ ᱟᱵᱚᱜᱟᱜ ᱥᱟᱹᱨᱤ ᱨᱮᱭᱟᱜ ᱚᱲᱚᱝ ᱦᱚᱛᱮᱡ ᱛᱮ ᱥᱚᱫᱚᱨ ᱞᱮᱱ ᱩᱛᱟᱹᱨ ᱠᱚ ᱟᱬᱜᱚ ᱟᱨ ᱵᱟᱝᱢᱟ ᱚᱞ ᱞᱮᱱ ᱮᱱᱟᱝ ᱠᱚ ᱥᱤᱨᱤᱡ ᱫᱚ ᱪᱚᱨᱚᱠᱟ, ᱡᱮᱢᱚᱱ ᱛᱟᱹᱨᱩᱵ ᱮ ᱦᱤᱡᱩᱜ ᱜᱟᱨᱡᱟᱣ ᱟᱛᱮ, ᱪᱟᱞᱦᱟ ᱠᱟᱛᱮ ᱟᱢ ᱡᱩᱞ ᱟᱠᱟᱫ ᱢᱳᱢᱵᱟᱛᱤ ᱨᱮ᱾ ᱱᱚᱰᱮ ᱛᱟᱹᱨᱩᱵ ᱫᱚ ᱢᱟᱹᱱᱢᱤᱭᱟᱜ ᱥᱟᱱᱟ ᱨᱮᱭᱟᱜ ᱚᱲᱚᱝ, ᱢᱳᱢᱵᱟᱛᱤ ᱫᱚ ᱠᱟᱲᱟᱝ ᱠᱟᱲᱟᱝ ᱧᱩᱛ ᱨᱮᱭᱟᱜ ᱩᱱᱩᱫᱩᱜ᱾ ᱧᱤᱫᱟᱹ ᱵᱮᱲᱟ ᱢᱟᱹᱱᱢᱤᱭᱟᱜ ᱥᱟᱱᱟ ᱨᱩᱯᱟᱱ ᱛᱟᱹᱨᱩᱵ ᱮ ᱦᱩᱠᱨᱟᱭᱟ, ᱚᱱᱠᱟᱱ ᱚᱲᱚᱝ ᱵᱷᱟᱵᱽ ᱱᱚᱣᱟ ᱵᱟᱨ ᱫᱷᱟᱹᱲ ᱠᱷᱚᱱ ᱫᱚ ᱵᱟᱰᱟᱭᱚᱜᱼᱟ᱾ ᱚᱲᱚᱝ ᱨᱮᱭᱟᱜ ᱦᱟᱱᱟᱨᱟ᱾ ᱚᱲᱚᱝ ᱪᱟᱨᱪᱟᱭᱤᱡ ᱠᱚ ᱢᱮᱱᱟ, ᱱᱚᱣᱟ ᱫᱚ 1880 ᱥᱟᱞ ᱠᱚᱨᱮ ᱢᱤᱫ ᱦᱩᱞ ᱞᱮᱠᱟᱛᱮ ᱯᱷᱨᱟᱱᱥ ᱨᱮ ᱡᱟᱱᱟᱢ ᱞᱮᱱᱟ᱾ ᱮᱰᱟᱢ ᱟᱡᱟᱜ ᱜᱟᱭᱟᱱ ᱮᱠᱥᱮᱞ ᱨᱮ ᱮᱛᱚᱦᱚᱵ ᱵᱤᱰᱟᱹᱣ ᱠᱟᱛᱮ ᱚᱱᱟᱨᱮ ᱡᱤᱛᱠᱟᱹᱨ ᱮ ᱧᱟᱢ ᱠᱮᱫ ᱠᱷᱟᱱ ᱵᱩᱫᱽᱫᱷᱤᱡᱤᱵᱤ ᱠᱚ ᱱᱚᱝᱠᱟᱱᱟᱜ ᱥᱮᱫ ᱠᱚ ᱩᱢᱡᱷᱟᱹᱣ ᱮᱱᱟ᱾ ᱛᱤᱱᱟᱹᱜ ᱦᱚᱲ ᱠᱚ ᱢᱮᱱᱟ, ᱥᱟᱬᱮᱥ ᱨᱮᱭᱟᱜ ᱞᱟᱦᱟᱱᱛᱤ ᱥᱟᱶ ᱢᱟᱹᱱᱢᱤ ᱫᱚᱠᱚ ᱫᱩᱨᱤᱵ ᱥᱮᱫᱤᱡ ᱮᱱᱟ᱾ ᱮᱱᱠᱷᱟᱱ 1900 ᱨᱮᱭᱟᱜ ᱢᱩᱪᱟᱹᱫ ᱥᱮᱫ ᱨᱮ ᱱᱚᱣᱟ ᱫᱚ ᱥᱟᱶᱦᱮᱫ ᱨᱮ ᱢᱩᱛᱩᱞ ᱠᱷᱩᱱᱴᱤ ᱮ ᱵᱤᱫ ᱠᱮᱫᱼᱟ᱾ 1885 ᱠᱚᱛᱮ ᱫᱚ ᱵᱷᱚᱨᱞᱮᱱ, ᱨᱟᱢᱵᱳ ᱮᱢᱟᱱ ᱢᱤᱢᱤᱫ ᱥᱤᱢᱵᱚᱞᱤᱥᱴ ᱞᱮᱠᱟᱛᱮ ᱩᱨᱩᱢ ᱠᱚ ᱫᱚᱲᱦᱚ ᱠᱮᱫᱟ᱾ 2000 ᱥᱮᱨᱢᱟ ᱨᱮᱭᱟᱜ ᱮᱛᱚᱦᱚᱵ ᱫᱚᱥᱚᱠ ᱨᱮ ᱤᱝᱞᱮᱱᱰ ᱛᱮ ᱱᱚᱣᱟ ᱫᱚ ᱪᱷᱟᱨᱟᱣ ᱮᱱᱟ᱾ ᱠᱟᱡᱤᱨᱮᱭᱮᱨ, ᱡᱚᱨᱡᱽ ᱨᱚᱥᱮᱞ, ᱥᱞᱮᱜᱮᱞ, ᱦᱚᱭᱩᱢ, ᱠᱟᱨᱞᱟᱭᱤᱞ, ᱮᱡᱽᱨᱟ ᱯᱟᱣᱩᱱᱰ, ᱴᱤ ᱮᱥ ᱮᱞᱤᱭᱚᱴ, ᱞᱟᱯᱷᱚᱨ, ᱤᱴᱥ, ᱨᱟᱢᱵᱳ, ᱵᱷᱮᱞᱟᱱᱮ, ᱢᱟᱞᱟᱨᱢᱮ, ᱚᱨᱛᱷᱟᱨ ᱥᱤᱢᱥᱚᱱ, ᱯᱚᱞ ᱵᱷᱟᱞᱮᱨᱤ ᱮᱢᱟᱱ ᱱᱚᱣᱟ ᱨᱮ ᱟᱹᱰᱤ ᱵᱷᱟᱹᱜᱤ ᱧᱩᱛᱩᱢ ᱠᱚ ᱧᱟᱢ ᱠᱮᱫᱼᱟ᱾ ᱢᱟᱞᱟᱨᱢᱮ ᱡᱤᱭᱚᱱ ᱨᱮᱭᱟᱜ ᱟᱹᱲᱤᱥᱤᱭᱟᱹ ᱵᱷᱟᱵᱽ ᱥᱚᱫᱚᱨ ᱞᱟᱹᱜᱤᱫ ᱛᱮ ᱟᱨᱮᱞ ᱥᱮ ᱵᱚᱨᱚᱯᱷ ᱯᱮᱨᱮᱡ ᱦᱚᱛ ᱛᱟᱞᱟᱨᱮ ᱢᱤᱫ ᱯᱩᱸᱰ ᱜᱮᱰᱮᱭᱟᱜ ᱚᱲᱚᱝ ᱮ ᱦᱟᱛᱟᱣᱮᱫ ᱛᱟᱦᱮᱸᱫ᱾ ᱚᱠᱚᱭ ᱠᱚ ᱡᱤᱣᱤ ᱫᱚ ᱜᱮᱰᱮ, ᱩᱞᱴᱟᱹ ᱫᱟᱨᱮ ᱫᱚ ᱦᱚᱲᱢᱚ᱾ ᱞᱩᱴᱱᱤ ᱯᱟᱣᱨᱟ ᱫᱚ ᱡᱤᱵᱚᱛᱛᱟ, ᱯᱩᱥᱤ ᱫᱚ ᱠᱟᱞ, ᱨᱮᱰ ᱨᱮᱱ ᱫᱚ ᱥᱟᱢᱢᱚᱵᱟᱫᱽ, ᱦᱳᱣᱟᱭᱤᱴ ᱢᱩᱱ ᱫᱚ ᱜᱚᱨᱚᱵᱟᱱᱟᱜ ᱚᱠᱛᱚ, ᱵᱤᱸᱫᱤ ᱜᱟᱱᱟᱜ ᱫᱚ ᱟᱹᱲᱡᱷᱟᱹᱣ ᱡᱤᱭᱚᱱ ᱨᱮᱭᱟᱜ ᱚᱲᱚᱝ ᱞᱮᱠᱟᱛᱮ ᱠᱚ ᱵᱮᱵᱷᱟᱨ ᱟᱠᱟᱫᱼᱟ᱾ ᱥᱤᱧᱚᱛ ᱨᱮᱫᱚ ᱵᱮᱫ ᱚᱞᱮᱱ ᱠᱷᱚᱱ ᱜᱮ ᱚᱲᱚᱝ ᱫᱚ ᱧᱮᱞᱚᱜᱚᱜᱼᱟ᱾ ᱵᱟᱨᱭᱟ ᱪᱮᱬᱮ ᱫᱚ ᱡᱤᱵᱚᱛᱛᱟ, ᱯᱚᱨᱚᱢᱟᱛᱛᱟ ᱚᱨ ᱯᱷᱟᱨᱟᱠ, ᱵᱷᱩᱡᱟᱹᱣ ᱟᱨ ᱵᱟᱹᱜᱤᱱ ᱨᱮᱭᱟᱜ ᱚᱲᱚᱝ ᱞᱮᱠᱟᱛᱮ ᱚᱞ ᱟᱠᱟᱱᱟ᱾ ᱫᱚᱣᱟ ᱥᱩᱯᱚᱨᱱᱟ ᱥᱩᱭᱚᱡᱟ ᱥᱚᱠᱷᱚᱭᱟ ᱥᱚᱢᱟᱱ ᱵᱩᱨᱩᱠᱥᱚᱭᱚᱦᱚ ᱯᱚᱨᱤᱥᱚᱢᱵᱷᱚᱡᱟᱛᱮ᱾ ᱛᱚᱭᱚᱨ ᱱᱚᱭᱚᱦᱚ ᱯᱤᱯᱲᱚᱢ ᱥᱚᱣᱟᱫᱚᱛᱛᱚ ᱱᱚᱥ ᱱᱚᱱᱭᱚ ᱚᱵᱷᱤᱪᱟᱠᱚᱥᱤᱛᱤ᱾ ᱪᱚᱨᱡᱟ ᱜᱤᱛᱤᱠᱟ ᱠᱚ ᱡᱩᱫᱤ ᱥᱟᱶᱦᱮᱫ ᱨᱮᱭᱟᱜ ᱮᱛᱚᱦᱚᱵ ᱨᱩᱯ ᱢᱮᱱᱛᱮ ᱦᱟᱛᱟᱣᱟ, ᱮᱱᱠᱷᱟᱱ ᱚᱸᱰᱮᱱᱟᱜ ᱥᱮᱨᱮᱧ ᱠᱚᱨᱮ ᱟᱹᱰᱤ ᱪᱚᱨᱚᱠ ᱢᱟᱪᱷᱟ ᱫᱷᱚᱨᱚᱢ ᱧᱮᱱᱮᱞ ᱨᱮᱭᱟᱜ ᱚᱲᱚᱝ ᱞᱮᱠᱟᱛᱮ ᱯᱷᱚᱴᱮᱞ ᱟᱠᱟᱱᱟ᱾ ᱩᱪᱟ ᱩᱪᱟ ᱯᱟᱵᱚᱛᱚ ᱛᱚᱦᱤ ᱵᱚᱥᱚᱭᱤ ᱥᱚᱵᱚᱨᱤ ᱵᱟᱲᱤ, ᱢᱚᱨᱚᱝᱜᱤ ᱯᱤᱪᱷᱚ ᱯᱚᱨᱚᱦᱤᱲ ᱥᱚᱵᱚᱨᱤ ᱜᱤᱵᱚᱛᱚ ᱜᱩᱡᱚᱨᱤ ᱢᱟᱲᱤ, ᱩᱢᱚᱛᱚ ᱥᱚᱵᱚᱨᱚ ᱯᱟᱜᱚᱲᱚ ᱥᱚᱵᱚᱨᱚ ᱢᱟ ᱠᱚᱨᱚ ᱜᱩᱲᱤ ᱜᱩᱦᱟᱰᱚ ᱛᱚᱦᱟᱨᱤ, ᱱᱤᱭᱚ ᱜᱷᱚᱨᱚᱲᱤ ᱱᱟᱢᱮ ᱥᱚᱦᱚᱡᱚ ᱥᱩᱱᱫᱚᱨᱤ᱾ ᱱᱚᱰᱮ ᱩᱪᱟ ᱯᱟᱵᱚᱛᱚ ᱥᱚᱵᱚᱨᱤ ᱵᱟᱲᱤ ᱟᱨ ᱩᱢᱢᱚᱛᱚ ᱥᱚᱵᱚᱨᱚ ᱫᱚ ᱱᱚᱨᱚᱛᱛᱚ ᱫᱮᱵᱤᱭᱟᱜ ᱴᱷᱟᱶ, ᱱᱚᱨᱚᱛᱛᱚ ᱫᱮᱵᱤ ᱟᱨ ᱠᱟᱹᱢᱤ ᱨᱤᱦᱤᱴ ᱡᱩᱜᱤ ᱨᱤᱱ ᱚᱲᱚᱝ ᱞᱮᱠᱟᱛᱮ ᱠᱚ ᱵᱮᱵᱷᱟᱨ ᱟᱠᱟᱱᱟ᱾ ᱟᱵᱚ ᱥᱟᱶᱛᱟ ᱨᱮᱦᱚᱸ ᱱᱚᱣᱟ ᱫᱚ ᱵᱟᱭ ᱱᱟᱣᱟᱦᱟ᱾ ᱟᱹᱰᱤ ᱥᱮᱫᱟᱭ ᱠᱷᱚᱱ ᱵᱷᱮᱱᱛᱟ ᱠᱟᱛᱷᱟ ᱟᱨ ᱦᱚᱲ ᱥᱮᱨᱮᱧ ᱠᱚᱨᱮ ᱱᱟᱣᱟ ᱨᱮᱭᱟᱜ ᱟᱹᱲᱟᱹ ᱵᱟᱸᱫᱤ ᱫᱚ ᱟᱹᱰᱤ ᱠᱤᱥᱟᱹᱲᱟ, ᱥᱮᱬᱟ ᱦᱚᱲ, ᱦᱟᱹᱛᱤ, ᱞᱟᱲ ᱡᱚᱴᱮᱫ, ᱵᱤᱧ ᱜᱮᱨ, ᱞᱩᱵᱩ ᱢᱩᱡ ᱜᱮᱨ, ᱫᱟᱠᱟ ᱨᱮᱸᱜᱮᱡ, ᱧᱤᱫᱟᱹ ᱟᱨᱥᱟᱞ ᱠᱚ, ᱰᱟᱹᱱ, ᱛᱤᱨᱤᱞ ᱛᱟᱨᱚᱵ, ᱱᱟᱣᱟ ᱧᱟᱯᱟᱢ ᱵᱟᱹᱦᱩ ᱡᱟᱶᱟᱭ ᱠᱩᱞᱤ ᱢᱤᱫ ᱞᱮᱠᱟᱱ ᱟᱹᱰᱤ ᱜᱟᱱ ᱨᱚᱲ ᱢᱮᱱᱟᱜ ᱛᱟᱵᱚᱱᱟ, ᱡᱟᱦᱟᱸ ᱫᱚ ᱨᱚᱲᱚᱜᱚᱜᱼᱟ ᱢᱤᱫ ᱞᱮᱠᱟ ᱟᱨ ᱥᱟᱹᱨᱤ ᱛᱮᱫ ᱚᱱᱟ ᱨᱮᱱᱟᱜ ᱢᱮᱱᱮᱫ ᱫᱚ ᱟᱹᱰᱤ ᱵᱷᱮᱜᱟᱨᱟ᱾ ᱢᱤᱫᱴᱟᱝ ᱦᱚᱲ ᱥᱮᱨᱮᱧ ᱵᱚ ᱧᱮᱞ ᱢᱟ, ᱱᱟ ᱠᱩᱲᱤ ᱠᱚ ᱱᱟᱹᱭ ᱫᱚ ᱠᱟᱥᱤ ᱨᱮᱛᱮ ᱨᱮᱛᱮ, ᱱᱟ ᱠᱩᱲᱤ ᱠᱚ ᱜᱟᱰᱟ ᱥᱟᱯᱟᱨᱚᱢ, ᱱᱟ ᱠᱩᱲᱤ ᱠᱚ ᱠᱟᱹᱨᱟᱹᱧᱡᱩ ᱴᱷᱤᱞᱤ ᱢᱤᱨᱟᱹᱧᱡᱩ ᱵᱟᱦᱟ ᱫᱚ, ᱱᱟ ᱠᱩᱲᱤ ᱠᱚ ᱦᱮᱸᱥᱮᱞ ᱴᱷᱩᱲᱰᱟᱹᱝ ᱞᱩᱲᱢᱟᱹᱝ᱾ ᱮᱢᱮᱱ ᱥᱮᱨᱮᱧ ᱨᱮ ᱠᱟᱥᱤ ᱨᱮᱛᱮ ᱨᱮᱛᱮ ᱫᱚ ᱯᱩᱸᱰᱟᱜ ᱵᱟᱸᱫᱮ ᱟᱠᱟᱱ ᱠᱷᱟᱹᱛᱤᱨ ᱟᱠᱚᱣᱟᱜ ᱥᱟᱡᱽ, ᱜᱟᱰᱟ ᱥᱟᱯᱟᱨᱚᱢ ᱫᱚ ᱟᱠᱚᱣᱟᱜ ᱥᱚ ᱠᱟᱨᱟᱧᱡᱤ ᱵᱟᱦᱟ ᱞᱮᱠᱟ ᱴᱷᱤᱞᱤ ᱧᱮᱞ ᱠᱟᱱᱛᱮ ᱴᱷᱤᱞᱤ ᱫᱚ ᱠᱟᱨᱟᱧᱡᱚ ᱴᱷᱤᱞᱤ᱾ ᱫᱟᱜ ᱫᱚ ᱢᱤᱨᱟᱹᱧᱡᱩ ᱵᱟᱦᱟ ᱨᱤᱲᱤ ᱢᱮᱛᱮ ᱟᱨ ᱦᱮᱸᱥᱮᱞ ᱴᱷᱩᱲᱰᱟᱹᱝ ᱞᱩᱢᱟᱹᱝ ᱫᱚ ᱟᱠᱚᱣᱟᱜ ᱜᱮᱢᱮᱧ ᱛᱟᱲᱟᱢ ᱠᱟᱱᱟ᱾ ᱨᱚᱦᱚᱭ ᱞᱮᱜ ᱟᱹᱧ ᱦᱟᱭᱵᱨᱤᱰ ᱫᱟᱨᱮ ᱤᱱᱴᱟᱨᱱᱮᱴ ᱠᱷᱚᱱ ᱯᱟᱱᱛᱮ ᱠᱟᱛᱮ ᱠᱷᱚᱛᱤᱧ ᱮᱢᱟᱫ ᱛᱟᱦᱮᱸᱫ᱾ ᱩᱥᱩᱞ ᱞᱮᱱᱟ ᱫᱚ ᱩᱱᱟᱹᱜ ᱧᱤᱫᱟᱹ ᱪᱟᱸᱫᱚᱭ ᱛᱩᱠᱩᱡ ᱮᱱᱟ᱾ ᱡᱚᱭᱮᱱᱟ ᱚᱣᱟᱝ ᱦᱟᱱᱟ ᱯᱟᱦᱴᱟ ᱨᱮ, ᱩᱢᱩᱞ ᱢᱟ ᱵᱟᱭ ᱡᱩᱴᱟᱹᱣ ᱟᱹᱫᱤᱧ᱾ ᱡᱚ ᱪᱷᱟᱱᱮᱱ ᱫᱟᱨᱮ ᱠᱷᱚᱱ ᱚᱱᱟ ᱜᱮᱛᱚ ᱫᱩᱠ ᱢᱟ᱾ ᱟᱭᱳ ᱪᱤ ᱵᱟᱵᱟ ᱜᱤᱫᱟᱹᱨ ᱠᱚ ᱦᱟᱨᱟ ᱵᱩᱨᱩᱭᱮᱫ ᱠᱚᱣᱟ, ᱚᱞᱚᱜ ᱯᱟᱲᱦᱟᱣᱮᱫ ᱠᱚᱣᱟ ᱠᱚ, ᱤᱠᱷᱟᱹᱱ ᱪᱟᱹᱠᱨᱤ ᱵᱟᱹᱠᱨᱤ ᱠᱟᱛᱮᱫ ᱫᱚ ᱟᱭᱳ ᱵᱟᱵᱟᱣᱟᱜ ᱠᱟᱛᱷᱟ ᱵᱟᱠᱚ ᱵᱩᱡᱷᱟᱹᱣᱮᱫᱟ᱾ ᱚᱱᱟᱜᱮ ᱱᱚᱰᱮ ᱯᱨᱚᱛᱤᱠ ᱟᱨ ᱵᱟᱝᱢᱟ ᱚᱲᱚᱝ ᱟᱠᱟᱱᱟ᱾ ᱨᱚᱲ ᱥᱟᱶᱦᱮᱫ ᱨᱮᱭᱟᱜ ᱥᱮᱨᱮᱧ ᱛᱷᱚᱠ ᱨᱮ ᱚᱲᱚᱝ ᱢᱟ ᱯᱮᱨᱮᱡ ᱟᱠᱟᱱᱟ᱾ ᱱᱤᱛᱚᱜᱟᱜ ᱚᱞ ᱚᱱᱚᱬᱦᱮ ᱠᱚᱨᱮ ᱚᱲᱚᱝ ᱫᱚ ᱟᱨᱦᱚᱸ ᱵᱷᱟᱹᱜᱤ ᱥᱟᱺᱦᱤᱡ ᱚᱱᱚᱬᱦᱤᱭᱟᱹ ᱠᱚᱠᱚ ᱥᱟᱵ ᱨᱟᱠᱟᱵ ᱟᱠᱟᱫᱼᱟ᱾ ᱟᱵᱚᱣᱟᱜ ᱚᱱᱚᱬᱦᱮ ᱨᱮ ᱚᱲᱚᱝ ᱨᱮᱭᱟᱜ ᱫᱟᱹᱭᱠᱟᱹ ᱫᱚ ᱰᱷᱮᱨ ᱜᱮ ᱢᱮᱱᱟᱜᱼᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱦᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱵᱷᱤᱰᱤᱭᱳ ᱛᱮᱧ ᱥᱮᱴᱮᱨᱚᱜᱼᱟ᱾ ᱛᱮᱦᱮᱧ ᱫᱚ ᱱᱚᱰᱮ ᱜᱮᱧ ᱢᱩᱪᱟᱹᱫᱮᱜᱼᱟ᱾